ᱫᱩᱯᱲᱩᱵ ᱨᱮ ᱪᱮᱫ ᱠᱚᱯᱮ ᱜᱟᱯᱟᱞᱢᱟᱨᱟᱣ ᱠᱮᱫᱟ? ᱢᱟᱲᱟᱝ ᱨᱮ ᱥᱟᱱᱟᱢ ᱠᱚ ᱡᱚᱦᱟᱨ᱾ ᱛᱤᱦᱤᱧ ᱱᱚᱜᱼᱚᱭ ᱱᱚᱰᱮ ᱞᱮ ᱡᱟᱨᱣᱟ ᱟᱠᱟᱱ, ᱱᱚᱣᱟ ᱫᱚ ᱱᱚᱣᱟ ᱠᱟᱱ ᱜᱮᱭᱟ, 171ᱛᱚᱢ ᱥᱤᱫᱩ ᱠᱟᱹᱱᱦᱩ ᱦᱩᱞ ᱢᱟᱦᱟ, ᱨᱟᱱᱟᱡᱚᱴ ᱢᱟᱦᱟ, ᱥᱟᱜᱮᱱ ᱮᱱ ᱠᱞᱟᱵᱽ ᱪᱷᱟᱴᱠᱟ ᱨᱮ ᱵᱮᱱᱟᱣ ᱞᱟᱹᱜᱤᱫᱚᱜ ᱠᱟᱱᱟ ᱦᱟᱸᱜ ᱩᱱᱠᱤᱱᱟᱜ ᱢᱩᱴᱷᱟᱹᱱ᱾ ᱚᱱᱟ ᱫᱚ 30 ᱛᱟᱹᱨᱤᱠᱷ, ᱫᱟᱨᱟᱭ ᱠᱟᱱ 30 ᱛᱟᱹᱨᱤᱠᱷ ᱩᱱᱠᱤᱱᱟᱜ ᱢᱩᱴᱷᱟᱹᱱ ᱱᱚᱰᱮ ᱡᱚᱛᱚ ᱵᱚᱱ ᱧᱮᱞ ᱫᱟᱲᱮᱭᱟᱜᱼᱟ᱾ ᱟᱨ ᱱᱤᱭᱟᱹ ᱵᱟᱨᱟᱜ ᱚᱠᱟ 30 ᱡᱩᱱ 171ᱛᱚᱢ ᱢᱟᱱᱟᱜᱚᱜ ᱠᱟᱱ, ᱱᱚᱣᱟ ᱫᱚ ᱟᱵᱚ ᱟᱥᱟᱢ ᱨᱮᱧ ᱢᱮᱱ ᱞᱮᱠᱷᱟᱱ ᱢᱤᱫᱴᱮᱡ ᱚᱱᱱᱚᱛᱚᱢ ᱦᱩᱭᱩᱜ ᱠᱟᱱᱟ᱾ ᱪᱮᱫ ᱞᱮᱠᱟᱢ ᱚᱱᱱᱚᱛᱚᱢ? ᱢᱟᱱᱮ ᱱᱚᱰᱮ ᱢᱤᱫᱴᱮᱡ ᱥᱤᱫᱩ ᱠᱟᱹᱱᱦᱩ ᱥᱴᱮᱪᱩ, ᱚᱠᱟ ᱚᱱᱟ ᱢᱩᱨᱛᱤ ᱦᱚᱸ ᱛᱮᱦᱮᱧ ᱱᱚᱰᱮ 30 ᱛᱟᱹᱨᱤᱠᱷ ᱵᱚᱱ ᱩᱰᱷᱟᱹᱣ ᱮᱫᱟ ᱟᱨ ᱢᱩᱨᱛᱤ ᱵᱚᱱ ᱧᱮᱞ ᱫᱟᱲᱮᱭᱟᱜ ᱠᱟᱱᱟ᱾ ᱟᱨ ᱚᱱᱟ ᱥᱮᱫ ᱞᱮᱠᱟᱛᱮ ᱟᱥᱤᱧ ᱫᱚᱦᱚᱭᱮᱫ ᱠᱟᱱᱟ ᱡᱮ ᱛᱮᱦᱮᱧ ᱚᱠᱟ 47 ᱡᱚᱱᱤᱭᱟ ᱢᱤᱫᱴᱮᱡ ᱠᱚᱢᱤᱴᱤ, ᱨᱤᱥᱤᱥᱚᱱ ᱠᱚᱢᱤᱴᱤ ᱵᱮᱱᱟᱣᱮᱱ, ᱟᱨ ᱚᱱᱟ ᱠᱚᱢᱤᱴᱤᱭᱟᱜ ᱜᱚᱲᱚ ᱥᱚᱯᱚᱦᱚᱫ ᱥᱮᱫ ᱞᱮᱠᱟᱛᱮ ᱛᱮᱦᱮᱧ ᱱᱚᱣᱟ ᱠᱳᱠᱲᱟᱡᱷᱟᱨ ᱥᱟᱵ ᱰᱤᱵᱷᱤᱡᱚᱱ ᱥᱟᱶ ᱥᱚᱸᱜᱮ ᱛᱮ ᱥᱤᱨᱟᱝ ᱰᱤᱥᱴᱨᱤᱠᱴ ᱨᱮᱱ ᱥᱟᱶ ᱛᱮᱦᱚᱸ ᱱᱚᱰᱮ ᱛᱮᱦᱮᱧᱟᱜ ᱱᱚᱣᱟ ᱯᱨᱳᱜᱨᱟᱢ ᱨᱮᱠᱚ ᱯᱟᱨᱴᱤᱥᱤᱯᱮᱴ ᱮᱫ ᱠᱟᱱᱟ ᱟᱨ ᱩᱱᱠᱩ ᱦᱚᱸ ᱥᱮᱞᱮᱫ ᱠᱚ ᱛᱟᱦᱮᱱᱟ᱾ ᱛᱮᱦᱮᱧᱟᱜ ᱨᱤᱥᱤᱥᱚᱱ ᱠᱚᱢᱤᱴᱤ ᱦᱚᱸ ᱟᱯ ᱴᱩ ᱵᱤᱡᱽᱱᱤ ᱫᱷᱟᱹᱵᱤᱡ ᱨᱮᱱ ᱟᱵᱚᱨᱮᱱ ᱨᱟᱹᱥᱤᱭᱟᱹ ᱠᱚ ᱱᱚᱣᱟ ᱨᱤᱥᱤᱥᱚᱱ ᱠᱚᱢᱤᱴᱤ ᱠᱚ ᱫᱚᱦᱚ ᱵᱟᱪᱷᱟᱣ ᱵᱟᱦᱟᱞ ᱦᱚᱪᱚᱭᱮᱱᱟ᱾ ᱥᱟᱶ ᱥᱚᱸᱜᱮ ᱛᱮ ᱵᱤᱴᱤᱥᱤ ᱨᱮᱱ ᱯᱨᱚᱫᱷᱟᱱ ᱦᱟᱜᱽᱨᱟᱢᱟ ᱢᱚᱭᱞᱟᱨᱤ, ᱩᱱᱤ ᱫᱚ ᱱᱚᱣᱟ 30 ᱡᱩᱱ ᱚᱠᱟ ᱨᱟᱱᱟᱡᱚᱴ ᱢᱟᱦᱟ ᱦᱩᱭᱩᱜ ᱠᱟᱱ 171ᱛᱚᱢ ᱨᱮᱱ ᱢᱟᱨᱟᱝ ᱯᱮᱲᱟ ᱞᱮᱠᱟᱛᱮ ᱱᱮᱣᱛᱟᱭ ᱛᱟᱦᱮᱱᱟ ᱟᱨ ᱩᱱᱤ ᱠᱚᱱᱥᱮᱱᱴ ᱮ ᱮᱢ ᱠᱟᱱᱟ᱾ ᱟᱨ ᱵᱤᱥᱮᱥ ᱠᱟᱭᱛᱮ ᱱᱮᱦᱚᱨᱤᱧ ᱫᱚᱦᱚᱭᱟ ᱟᱹᱫᱤᱵᱟᱹᱥᱤ ᱡᱚᱱᱚᱜᱳᱥᱴᱤ ᱥᱮ ᱨᱟᱭᱚᱛ ᱴᱷᱮᱡ ᱡᱮ ᱱᱚᱣᱟ 30 ᱡᱩᱱ ᱡᱮᱨᱚᱠᱚᱢ ᱥᱤᱫᱩ ᱠᱟᱹᱱᱦᱩ ᱛᱟᱠᱚ 1855 ᱨᱮ ᱚᱠᱟ ᱨᱟᱱᱟᱡᱚᱴ ᱢᱟᱦᱟ ᱦᱩᱞ ᱦᱩᱭ ᱞᱮᱱ, ᱴᱷᱤᱠ ᱚᱱᱠᱟ ᱜᱮ ᱵᱤᱴᱤᱥᱤ ᱨᱮ ᱱᱚᱣᱟ ᱢᱤᱫᱴᱮᱡ ᱨᱟᱱᱟᱡᱚᱴ ᱢᱟᱦᱟ ᱠᱟᱱᱟ᱾ ᱱᱚᱰᱮ ᱟᱹᱰᱤ ᱰᱷᱮᱨ ᱟᱵᱚᱣᱟᱜ ᱥᱚᱨᱠᱟᱨᱟᱜ ᱥᱩᱵᱤᱫᱷᱟ ᱠᱷᱚᱡ ᱵᱚᱱ ᱵᱚᱧᱪᱤᱛ ᱜᱮᱭᱟ᱾ ᱟᱨ ᱚᱱᱟ ᱠᱚ ᱥᱩᱵᱤᱫᱷᱟ ᱦᱚᱸ ᱛᱮᱦᱮᱧ ᱚᱯᱚᱨᱪᱩᱱᱤᱴᱤ ᱥᱚᱨᱠᱟᱨ ᱥᱮᱡ ᱠᱷᱚᱡ ᱮᱢ ᱩᱰᱩᱠ ᱟᱠᱟᱱᱟᱭ᱾ ᱚᱱᱟ ᱤᱭᱟᱹᱛᱮ ᱟᱵᱚ ᱥᱚᱸᱜᱮ ᱛᱮ ᱵᱤᱴᱤᱥᱤ ᱯᱨᱚᱫᱷᱟᱱ ᱦᱟᱜᱽᱨᱟᱢᱟ ᱢᱚᱦᱤᱞᱟᱨᱤ ᱟᱵᱚᱣᱟᱜ ᱟᱹᱫᱤᱵᱟᱹᱥᱤ ᱠᱚᱣᱟᱜ ᱥᱚᱢᱚᱥᱥᱟ, ᱢᱮᱡᱚᱨ ᱥᱚᱢᱚᱥᱥᱟ ᱠᱚ ᱪᱮᱛᱟᱱ ᱨᱮ ᱜᱟᱞᱢᱟᱨᱟᱣ ᱨᱮ ᱢᱤᱫᱴᱮᱡ ᱚᱯᱚᱨᱪᱩᱱᱤᱴᱤ ᱮᱢ ᱟᱠᱟᱱᱟ᱾ ᱟᱫᱚ ᱱᱮᱦᱚᱨ ᱛᱟᱦᱮᱱ ᱠᱟᱱᱟ ᱡᱚᱛᱚ ᱡᱚᱱᱚᱥᱟᱫᱷᱟᱨᱚᱱ ᱟᱵᱚᱨᱮᱱ ᱵᱚᱭᱦᱟ ᱢᱤᱥᱤ ᱠᱚᱴᱷᱮᱡ, ᱡᱮᱢᱚᱱ ᱚᱱᱟ ᱛᱟᱹᱨᱤᱠᱷ ᱨᱮ ᱟᱹᱰᱤ ᱡᱟᱸᱠ ᱟᱨ ᱡᱚᱢᱚᱠ ᱛᱮ ᱱᱚᱣᱟ ᱟᱢᱜᱩᱲᱤ ᱵᱚᱞ ᱴᱟᱺᱰᱤ ᱨᱮ 171ᱛᱚᱢ ᱨᱟᱱᱟᱡᱚᱴ ᱢᱟᱦᱟ ᱦᱩᱭᱩᱜ ᱠᱟᱱ, ᱡᱮᱢᱚᱱ ᱵᱚᱱ ᱚᱝᱥᱚᱜᱨᱚᱦᱚᱱ, ᱵᱷᱟᱜᱽ ᱵᱚᱱ ᱦᱟᱛᱟᱣ᱾ ᱟᱨ ᱚᱱᱠᱟ ᱥᱮᱫ ᱞᱮᱠᱟᱛᱮ ᱵᱤᱴᱤᱥᱤ ᱨᱮᱭᱟᱜ ᱪᱮᱫ ᱥᱚᱢᱚᱥᱥᱟ ᱠᱚ ᱪᱮᱛᱟᱱ ᱨᱮ ᱜᱟᱯᱟᱞᱢᱟᱨᱟᱣ ᱫᱚᱦᱚᱜ ᱠᱟᱱ, ᱱᱚᱣᱟ ᱨᱮ ᱡᱮᱢᱚᱱ ᱡᱚᱛᱚ ᱦᱚᱲᱟᱜ ᱜᱚᱲᱚ ᱥᱮ ᱢᱤᱫᱴᱮᱡ ᱫᱤᱞ ᱫᱟᱲᱮ ᱠᱚ ᱮᱢᱚᱜ, ᱤᱧ ᱱᱚᱣᱟ ᱵᱟᱹᱭᱥᱤ ᱥᱮᱫ ᱠᱷᱚᱱ ᱛᱮᱦᱮᱧ ᱤᱧ ᱱᱮᱦᱚᱨᱮᱫ ᱠᱟᱱᱟ᱾